ᱡᱚᱦᱟᱨ, ᱤᱧ ᱥᱩᱱᱫᱚᱨ ᱢᱳᱦᱚᱱ ᱦᱮᱢᱵᱨᱚᱢ, ᱩᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱱᱚᱣᱟ ᱟᱥᱟᱲ ᱵᱚᱸᱜᱟ ᱨᱮᱱᱟᱝ ᱡᱟᱨᱜᱮ ᱡᱟᱹᱯᱩᱫ ᱥᱟᱱᱟᱢ ᱠᱚᱣᱟᱜ ᱥᱮᱫ ᱜᱮ ᱯᱟᱞᱮᱱᱚᱜ ᱡᱟᱹᱲᱤᱭᱮᱫ ᱛᱟᱵᱚᱱᱟᱭ ᱫᱟᱜ ᱠᱚ᱾ ᱟᱫᱚ ᱱᱚᱣᱟ ᱫᱟᱜ ᱡᱟᱹᱯᱩᱫ ᱡᱟᱹᱯᱩᱫ ᱚᱞ ᱪᱤᱠᱤ ᱟᱨ ᱵᱟᱝ ᱡᱟᱹᱛᱤ ᱫᱷᱚᱨᱚᱢ ᱠᱟᱛᱷᱟ ᱩᱭᱦᱟᱹᱨ ᱜᱚᱫ ᱮᱱᱛᱮ ᱵᱷᱤᱰᱤᱭᱳ ᱛᱟᱞᱟᱛᱤᱧ ᱦᱮᱡ ᱮᱱ ᱛᱟᱵᱚᱱᱟ᱾ ᱥᱮᱴᱮᱨᱚᱜ ᱠᱟᱱᱟ 100 ᱥᱮᱨᱢᱟ ᱚᱞ ᱪᱤᱠᱤ ᱨᱮᱱᱟᱝ, ᱡᱟᱦᱟᱸ ᱡᱚᱥ ᱚᱞ ᱪᱤᱠᱤ ᱵᱚᱱ ᱢᱮᱱᱮᱫ ᱫᱚ, 100 ᱥᱮᱨᱢᱟ ᱯᱩᱨᱟᱹᱣ, 2025 ᱤᱝᱨᱮᱡᱤ ᱢᱟᱹᱦᱤᱛ, ᱤᱝᱨᱮᱡᱤ ᱥᱟᱞᱮ 2025᱾ ᱱᱚᱣᱟ 100 ᱥᱮᱨᱢᱟ ᱯᱩᱨᱟᱹᱣ ᱯᱩᱨᱟᱹᱣ ᱛᱮ ᱥᱟᱱᱟᱢ ᱡᱟᱠᱟᱛ ᱜᱚᱴᱟ ᱯᱟᱲᱟ ᱥᱟᱱᱟᱢ ᱦᱚᱲ ᱚᱞ ᱪᱤᱠᱤ ᱛᱮᱠᱚ ᱚᱞᱚᱜ ᱢᱟ ᱢᱮᱱᱛᱮ ᱟᱨ ᱠᱚ ᱥᱮᱪᱮᱫᱚᱜ ᱢᱟ ᱢᱮᱱᱛᱮ ᱡᱚᱛᱚ ᱦᱚᱲᱟᱜ ᱢᱚᱱᱮ ᱨᱮ ᱟᱺᱜᱤᱵᱷᱟᱨ ᱠᱩᱠᱩᱨᱢᱩᱫ ᱦᱩᱭᱩᱜ ᱠᱟᱱᱟ᱾ ᱡᱟᱜᱟᱨᱮ ᱡᱟᱜᱟᱨᱮ, ᱵᱟᱡᱟᱨ ᱨᱮ, ᱟᱹᱛᱩ ᱨᱮ, ᱥᱟᱱᱟᱢ ᱯᱟᱲᱟ ᱜᱮ ᱡᱟᱣᱨᱟ ᱠᱟᱛᱮ, ᱫᱩᱲᱩᱵ ᱢᱤᱫ ᱠᱟᱛᱮ ᱡᱮ ᱜᱟᱞᱚᱪ ᱜᱩᱞᱴᱷᱩᱭᱮᱜᱼᱟ ᱡᱮ 100 ᱥᱮᱨᱢᱟ ᱯᱩᱨᱟᱹᱣ ᱛᱮᱫᱚ ᱱᱤᱦᱟᱹᱛ ᱜᱮ ᱟᱵᱚ ᱚᱞᱪᱤᱠᱤ ᱫᱚᱵᱚᱱ ᱥᱩᱯᱨᱩᱱ ᱦᱚᱪᱚᱭ ᱜᱮᱭᱟ᱾ ᱥᱟᱨᱦᱟᱣ ᱜᱮ᱾ ᱢᱟ ᱛᱟᱵᱚᱱ ᱱᱚᱝᱠᱟ ᱜᱮᱵᱚᱱ ᱪᱷᱩᱴᱟᱹᱣ ᱠᱚᱜᱼᱟ, ᱡᱮᱢᱚᱱ ᱟᱵᱚᱣᱟᱜ ᱩᱭᱦᱟᱹᱨ ᱟᱨ ᱵᱟᱝ ᱠᱩᱠᱢᱩ ᱛᱟᱵᱚᱱ ᱜᱮᱞᱮ ᱵᱤᱞᱤ ᱠᱚᱜ ᱢᱟ᱾ ᱢᱮᱱᱠᱷᱟᱱ ᱦᱟᱦᱟᱲᱟ ᱵᱩᱡᱷᱟᱹᱜᱼᱟ ᱟᱨ ᱥᱟᱶᱛᱮ ᱫᱩᱠ ᱦᱚᱸ ᱵᱩᱡᱷᱟᱹᱜᱼᱟ᱾ ᱥᱟᱱᱟᱢ ᱠᱚᱣᱟᱜ ᱴᱟᱨᱜᱮᱴ ᱩᱱᱠᱩ ᱟᱹᱛᱩ ᱢᱟᱹᱡᱷᱤ ᱟᱨ ᱟᱹᱛᱩ ᱥᱮᱫ ᱜᱮᱵᱚᱱ ᱪᱟᱞᱟᱜᱼᱟ ᱫᱮᱞᱟ᱾ ᱥᱟᱱᱟᱢ ᱠᱚᱣᱟᱜ ᱴᱟᱨᱜᱮᱴ ᱟᱹᱛᱩ ᱥᱮᱫ ᱜᱮᱵᱚᱱ ᱪᱟᱞᱟᱜᱼᱟ, ᱩᱱᱠᱩ ᱢᱟᱹᱡᱷᱤ ᱵᱚᱱ ᱪᱮᱛᱟᱣᱱᱟ ᱠᱚᱣᱟ, ᱪᱤᱨᱜᱟᱹᱞ ᱠᱚᱣᱟ ᱵᱚᱱ᱾ ᱢᱟᱹᱡᱷᱤᱭᱟᱜ ᱢᱚᱱᱮ ᱴᱷᱤᱠ ᱟᱠᱟᱱ ᱠᱷᱟᱱ ᱟᱹᱛᱩ ᱨᱤᱱ ᱥᱟᱱᱟᱢ ᱦᱚᱲ ᱠᱚ ᱚᱞᱪᱤᱠᱤ ᱠᱚ ᱚᱞᱚᱜᱼᱟ᱾ ᱱᱚᱣᱟ ᱟᱵᱚᱣᱟᱜ ᱯᱟᱹᱛᱭᱟᱹᱣ ᱢᱮᱱᱟᱜᱼᱟ᱾ ᱱᱚᱣᱟ ᱯᱟᱹᱛᱭᱟᱹᱣ ᱦᱚᱸ ᱥᱟᱹᱨᱤ ᱜᱮᱭᱟ᱾ ᱱᱚᱰᱮ ᱟᱨ ᱠᱤᱧᱪᱤᱛ ᱦᱟᱦᱟᱲᱟᱜ ᱨᱮᱭᱟᱜ ᱵᱟᱹᱱᱩᱜ ᱟᱹᱱᱤᱡ᱾ ᱥᱟᱹᱨᱤ ᱜᱮ᱾ ᱟᱹᱛᱩ ᱟᱹᱛᱩ ᱪᱟᱞᱟᱣ ᱠᱟᱛᱮ ᱢᱟᱹᱡᱷᱤ ᱥᱩᱢᱩᱝ ᱪᱤᱨᱜᱟᱹᱞ ᱫᱚ ᱵᱟᱝ, ᱥᱟᱱᱟᱢ ᱠᱚᱵᱚᱱ ᱪᱤᱨᱜᱟᱹᱞ ᱠᱚᱣᱟ᱾ ᱢᱤᱢᱤᱫᱴᱟᱝ ᱢᱟᱪᱮᱫ ᱵᱚᱱ ᱵᱮᱱᱟᱣ ᱠᱚᱣᱟ, ᱢᱟᱪᱮᱫ ᱠᱚ ᱩᱱᱠᱩ ᱪᱮᱫ ᱞᱮᱠᱟᱨᱮ ᱚᱞᱪᱤᱠᱤ ᱠᱚ ᱚᱞᱚᱜ ᱠᱚ ᱞᱟᱹᱭ ᱟᱠᱚᱣᱟ, ᱟᱨ ᱟᱵᱚ ᱛᱚᱨᱟ ᱠᱚ ᱥᱟᱱᱟᱢ ᱠᱚᱛᱮ ᱜᱮᱵᱚᱱ ᱞᱟᱹᱭ ᱟᱠᱚᱣᱟ, ᱪᱤᱨᱜᱟᱹᱞ ᱠᱚᱣᱟ ᱵᱚᱱ, ᱚᱱᱟ ᱦᱚᱸ ᱟᱵᱚᱣᱟᱜ ᱯᱟᱹᱱᱟᱹᱭᱴᱤ ᱠᱟᱱᱟ, ᱠᱚᱨᱛᱚᱵᱽᱵᱚ ᱠᱟᱱᱟ, ᱰᱤᱭᱩᱴᱤ ᱠᱟᱱᱟ᱾ ᱤᱠᱷᱟᱹᱱ ᱫᱩᱠ ᱫᱚ ᱱᱚᱣᱟ ᱜᱮ ᱵᱩᱡᱷᱟᱹᱜᱼᱟ, ᱡᱟᱦᱟᱸᱭ ᱜᱚᱢᱠᱮ ᱠᱚᱵᱚᱱ ᱴᱟᱨᱜᱮᱴᱮᱫ ᱠᱚᱣᱟ ᱟᱹᱛᱩ ᱨᱤᱱ ᱢᱟᱹᱡᱷᱤ, ᱡᱟᱦᱟᱸᱭ ᱜᱚᱢᱠᱮ ᱠᱚᱵᱚᱱ ᱴᱟᱨᱜᱮᱴᱮᱜᱼᱟ, ᱡᱟᱦᱟᱸᱭ ᱥᱚᱝᱜᱚᱴᱷᱚᱱ, ᱡᱟᱦᱟᱸᱭ ᱚᱱᱩᱥᱴᱷᱟᱱᱮ ᱴᱟᱨᱜᱮᱴᱮᱜᱼᱟ, ᱟᱹᱛᱩ ᱥᱮᱫ ᱜᱮᱵᱚᱱ ᱪᱟᱞᱟᱜᱼᱟ ᱟᱨ ᱟᱹᱛᱩ ᱟᱹᱛᱩ ᱵᱚᱱ ᱪᱷᱟᱨᱟᱣᱟ ᱟᱨ ᱵᱚᱱ ᱪᱤᱨᱜᱟᱹᱞ ᱠᱚᱣᱟ ᱟᱨ ᱠᱚ ᱚᱞᱚᱜ ᱢᱟ ᱢᱮᱱᱛᱮ᱾ ᱦᱳᱭᱛᱚ ᱜᱚᱢᱠᱮ, ᱢᱤᱫ ᱠᱟᱛᱷᱟ ᱞᱤᱧ ᱢᱮᱱᱟ, ᱟᱞᱚᱵᱚᱱ ᱟᱹᱲᱤᱥᱚᱜ ᱢᱟ᱾ ᱚᱠᱚᱭ ᱮᱸᱜᱮᱫ ᱠᱟᱛᱮ ᱦᱚᱸ ᱱᱚᱣᱟ ᱠᱟᱛᱷᱟ ᱤᱧ ᱵᱟᱹᱧ ᱢᱮᱱᱮᱫᱼᱟ, ᱡᱟᱦᱟᱸ ᱤᱧ ᱢᱮᱢᱮᱱ ᱥᱟᱱᱟᱧ ᱠᱟᱱ ᱫᱚ᱾ ᱠᱟᱛᱷᱟ ᱫᱚ ᱱᱚᱣᱟ ᱜᱮ ᱠᱟᱱᱟ, ᱥᱟᱱᱟᱢ ᱠᱚ ᱟᱹᱛᱩ ᱥᱮᱫ ᱜᱮᱵᱚᱱ ᱪᱟᱞᱟᱜᱼᱟ᱾ ᱢᱟᱱᱮ ᱩᱭᱦᱟᱹᱨ ᱵᱮᱥ ᱠᱚᱡ, ᱥᱟᱱᱟᱢ ᱠᱚ ᱟᱹᱛᱩ ᱥᱮᱫ ᱜᱮᱵᱚᱱ ᱪᱟᱞᱟᱜᱼᱟ᱾ ᱛᱟᱨ ᱢᱟᱱᱮ ᱩᱱᱠᱩ ᱱᱚᱣᱟ ᱫᱚᱠᱚ ᱢᱮᱱᱮᱫᱼᱟ, ᱡᱟᱦᱟᱸᱭ ᱠᱚ ᱟᱹᱛᱩ ᱫᱤᱥᱚᱢ ᱨᱮ ᱵᱟᱠᱚ ᱛᱟᱦᱮᱱ ᱠᱟᱱᱟ᱾ ᱨᱚᱲ ᱨᱮ ᱯᱚᱨᱚᱜᱚᱜ ᱠᱟᱱᱟ, ᱥᱟᱱᱟᱢ ᱠᱚ ᱟᱹᱛᱩ ᱥᱮᱫ ᱜᱮᱵᱚᱱ ᱪᱟᱞᱟᱜᱼᱟ ᱟᱨ ᱟᱹᱛᱩ ᱢᱟᱹᱡᱷᱤ ᱵᱚᱱ ᱢᱮᱛᱟ ᱠᱚᱣᱟ᱾ ᱱᱚᱜᱼᱚ ᱱᱟ ᱥᱮᱱᱴᱮᱱᱥ ᱩᱭᱦᱟᱹᱨ ᱛᱟᱵᱚᱱ ᱯᱮ᱾ ᱥᱟᱱᱟᱢ ᱠᱚ ᱟᱹᱛᱩ ᱥᱮᱫ ᱜᱮᱵᱚᱱ ᱪᱟᱞᱟᱜᱼᱟ ᱟᱨ ᱟᱹᱛᱩ ᱢᱟᱹᱡᱷᱤ ᱵᱚᱱ ᱪᱤᱨᱜᱟᱹᱞ ᱠᱚᱣᱟ, ᱟᱹᱛᱩ ᱨᱤᱱ ᱦᱚᱲ ᱠᱚ ᱟᱱᱛᱮ ᱩᱱᱤ ᱚᱞᱪᱤᱠᱤ ᱪᱷᱟᱨᱟᱣ ᱢᱟᱭ ᱢᱟᱹᱡᱷᱤ ᱵᱟᱵᱟ, ᱩᱱᱤ ᱵᱚᱱ ᱩᱥᱠᱟᱹᱣᱮᱭᱟ, ᱵᱟᱝᱠᱷᱟᱱ ᱵᱚᱱ ᱥᱟᱨᱦᱟᱣᱮᱭᱟ, ᱵᱟᱝᱠᱷᱟᱱ ᱵᱚᱱ ᱪᱮᱛᱟᱣᱱᱟ ᱵᱚ ᱮᱢᱟᱭᱟ᱾ ᱟᱹᱛᱩ ᱥᱮᱫ ᱜᱮᱵᱚᱱ ᱪᱟᱞᱟᱜᱼᱟ, ᱛᱟᱨ ᱢᱟᱱᱮ ᱫᱚ ᱟᱵᱚ ᱫᱚ ᱟᱹᱛᱩ ᱨᱮᱫᱚ ᱵᱟᱹᱱᱩᱜ ᱵᱚᱱᱟ, ᱱᱤᱦᱟᱹᱛᱤ ᱟᱵᱚᱱ ᱵᱟᱡᱟᱨ ᱨᱮ ᱢᱮᱱᱟᱜ ᱵᱚᱱᱟ, ᱱᱤᱦᱟᱹᱛᱤ ᱟᱵᱚᱱ ᱵᱟᱡᱟᱨ ᱨᱮ ᱢᱮᱱᱟᱜ ᱵᱚᱱᱟ᱾ ᱵᱟᱹᱧ ᱦᱮᱱᱚᱛᱮᱫ ᱵᱚᱱᱟ ᱵᱟᱡᱟᱨ ᱨᱮ ᱛᱟᱦᱮᱱᱟᱱ ᱠᱚ, ᱱᱟᱯᱟᱭ ᱨᱮᱜᱮ ᱵᱚᱱ ᱛᱟᱦᱮᱱ ᱢᱟ, ᱪᱟᱹᱠᱨᱤ ᱢᱟᱵᱚᱱ, ᱱᱚᱠᱨᱤ ᱢᱟᱵᱚᱱ, ᱱᱟᱯᱟᱭ ᱚᱞᱚᱜ ᱯᱟᱲᱦᱟᱣ, ᱱᱟᱯᱟᱭ ᱨᱮᱦᱮᱱ ᱥᱮᱦᱮᱱ, ᱱᱟᱯᱟᱭ ᱞᱟᱭᱤᱯᱷ ᱥᱴᱟᱭᱤᱞ ᱵᱚᱱ ᱢᱮᱱᱴᱮᱱ ᱢᱟ, ᱴᱷᱤᱠ ᱜᱮᱭᱟ ᱜᱚᱢᱠᱮ᱾ ᱵᱤᱥᱛᱤ ᱠᱟᱛᱮ ᱫᱚ ᱚᱵᱚᱦᱮᱲᱟ ᱟᱨ ᱚᱱᱦᱮᱲᱟ ᱫᱚ ᱵᱟᱡᱟᱨ ᱨᱮᱜᱮ ᱧᱮᱞᱚᱜ ᱠᱟᱱᱟ, ᱟᱞᱮ ᱟᱹᱛᱩ ᱫᱤᱥᱚᱢ ᱨᱤᱱ ᱞᱮ ᱧᱮᱞ ᱧᱟᱢᱮᱜᱼᱟ᱾ ᱱᱤᱡᱚᱨᱟᱜ ᱚᱱᱛᱚᱨ ᱠᱩᱞᱤ ᱢᱟᱥᱮ ᱢᱟ, ᱱᱚᱣᱟ ᱛᱤᱱᱟᱹᱜ ᱥᱟᱹᱨᱤ ᱛᱤᱱᱟᱹᱜ ᱠᱷᱟᱹᱞᱤ ᱪᱮ ᱮᱲᱮ ᱠᱟᱛᱷᱟ ᱠᱟᱱᱟ? ᱵᱤᱥᱛᱤ ᱚᱱᱦᱮᱲᱟ ᱚᱵᱚᱦᱮᱲᱟ ᱚᱞᱪᱤᱠᱤ ᱪᱮᱛᱟᱱ ᱨᱮ ᱟᱨ ᱥᱟᱱᱛᱟᱲ ᱨᱚᱲ ᱪᱮᱛᱟᱱ ᱨᱮ ᱵᱟᱡᱟᱨ ᱨᱮᱜᱮ ᱧᱮᱞᱚᱜ ᱠᱟᱱᱟ᱾ ᱟᱵᱚᱨᱤᱱ ᱥᱟᱱᱛᱟᱲ ᱠᱚ ᱵᱟᱡᱟᱨ ᱨᱮ ᱡᱟᱦᱟᱸᱭ ᱢᱮᱱᱟᱜ ᱟᱠᱟᱫ ᱠᱚ, ᱩᱱᱠᱩ ᱴᱷᱮᱱ ᱧᱮᱞᱚᱜ ᱠᱟᱱᱟ᱾ ᱚᱠᱟ ᱞᱮᱠᱟ ᱧᱮᱞᱚᱜ ᱠᱟᱱᱟ? ᱟᱹᱛᱩ ᱫᱤᱥᱚᱢ ᱛᱮ ᱵᱟᱵᱚᱱ ᱦᱤᱡᱩᱜᱼᱟ, ᱚᱱᱟ ᱠᱷᱟᱹᱛᱤᱨ ᱫᱤᱥᱚᱢ ᱡᱟᱦᱮᱨ ᱵᱚᱱ ᱵᱮᱨᱮᱫᱟ᱾ ᱟᱹᱛᱩ ᱫᱤᱥᱚᱢ ᱛᱮ ᱠᱚᱢ ᱵᱚᱱ ᱦᱤᱡᱩᱜᱼᱟ, ᱟᱹᱛᱩ ᱫᱤᱥᱚᱢ ᱨᱮᱭᱟᱜ ᱦᱚᱭ ᱦᱤᱸᱥᱤᱫ, ᱱᱮᱢ ᱱᱮᱢᱟᱪᱟᱨ ᱟᱨ ᱟᱹᱛᱩ ᱫᱤᱥᱚᱢ ᱨᱮᱭᱟᱜ ᱨᱟᱹᱥᱠᱟᱹ, ᱮᱱᱮᱡ ᱥᱮᱨᱮᱧ, ᱫᱷᱚᱨᱚᱢ ᱟᱠᱷᱲᱟ ᱥᱟᱞᱟᱜ ᱥᱟᱹᱜᱟᱹᱭ ᱠᱷᱚᱱᱟᱜ ᱟᱹᱰᱤ ᱥᱟᱺᱜᱤᱧ ᱨᱮᱵᱚᱱ ᱫᱚᱦᱚᱭᱮᱫ ᱠᱚᱣᱟ ᱟᱵᱚᱨᱮᱱ ᱜᱤᱫᱽᱨᱟᱹ ᱯᱤᱫᱽᱨᱟᱹ᱾ ᱩᱱᱠᱩ ᱨᱚᱲ ᱦᱚᱸ ᱵᱟᱠᱚ ᱵᱟᱲᱟᱭᱟ᱾ ᱡᱩᱫᱤ ᱨᱚᱲᱟᱭ, ᱜᱟᱲᱢᱟᱫ ᱜᱟᱲᱢᱟᱫ ᱮ ᱨᱚᱲᱟ᱾ ᱨᱚᱲ ᱦᱚᱸ ᱵᱟᱠᱚ ᱵᱟᱲᱟᱭᱟ᱾ ᱡᱩᱫᱤ ᱟᱵᱚ ᱥᱟᱱᱟᱢ ᱠᱚ ᱟᱹᱛᱩ ᱥᱮᱫ ᱜᱮᱵᱚᱱ ᱪᱟᱞᱟᱜᱼᱟ, ᱮᱱᱠᱷᱟᱱ ᱥᱟᱱᱟᱢ ᱠᱚ ᱡᱩᱫᱤ ᱟᱹᱛᱩ ᱥᱮᱫ ᱜᱮᱵᱚᱱ ᱪᱟᱞᱟᱜᱼᱟ, ᱮᱱᱠᱷᱟᱱ ᱟᱵᱚᱨᱮᱱ ᱜᱤᱫᱽᱨᱟᱹ ᱫᱚ ᱡᱚᱣ ᱡᱟᱦᱟᱸ ᱞᱮᱠᱟ ᱢᱮᱱᱟᱜ ᱟᱠᱟᱫ ᱠᱚᱣᱟ ᱡᱟᱹᱛᱤ ᱥᱟᱶᱛᱟ ᱨᱮ ᱢᱩᱨᱠᱷᱚ, ᱚᱱᱠᱟ ᱢᱩᱨᱠᱷᱚ ᱜᱮᱠᱚ ᱛᱟᱦᱮᱱᱟ᱾ ᱦᱚᱸ, ᱨᱚᱲ ᱫᱟᱲᱮᱭᱟᱜᱼᱟ ᱠᱚ ᱤᱝᱞᱤᱥ ᱛᱮ, IAS OAS ᱫᱟᱲᱮᱭᱟᱜᱼᱟ ᱠᱚ, ᱢᱮᱱᱠᱷᱟᱱ ᱡᱟᱹᱛᱤ ᱥᱟᱶᱛᱟ ᱫᱷᱚᱨᱚᱢ ᱨᱮᱫᱚ ᱚᱱᱮ ᱠᱚ ᱢᱮᱱ ᱞᱮᱠᱟ ᱜᱚᱡᱚ ᱢᱩᱨᱠᱷᱚ ᱠᱚ ᱛᱟᱦᱮᱱᱟ᱾ ᱟᱵᱚᱨᱮᱱ ᱜᱤᱫᱽᱨᱟᱹ ᱟᱵᱚ ᱜᱮᱵᱚᱱ ᱢᱩᱨᱩᱠᱮᱫ ᱠᱚᱣᱟ, ᱢᱩᱨᱠᱷᱚᱭᱮᱫ ᱠᱚᱣᱟ᱾ ᱚᱱᱟᱛᱤᱧ ᱢᱮᱱᱟ ᱤᱧ ᱫᱚ, ᱪᱚᱞᱚ, ᱵᱟᱡᱟᱨ ᱨᱤᱱ ᱜᱚᱢᱠᱮ ᱠᱚ ᱡᱟᱦᱟᱸᱭ ᱠᱚᱵᱚᱱ ᱢᱮᱱᱮᱫᱼᱟ ᱟᱹᱛᱩ ᱫᱤᱥᱚᱢ ᱵᱚᱱ ᱪᱟᱞᱟᱜᱼᱟ, ᱴᱷᱤᱠ ᱜᱮᱭᱟ᱾ ᱤᱧ ᱫᱚ ᱱᱚᱣᱟᱧ ᱢᱮᱱᱮᱫᱼᱟ, ᱟᱹᱛᱩ ᱫᱤᱥᱚᱢ ᱨᱤᱱ ᱢᱟᱪᱮᱫ ᱠᱚ ᱫᱮᱞᱟ ᱵᱚᱱ ᱵᱟᱡᱟᱨ, ᱟᱨ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱟᱠᱟᱫ ᱠᱚ ᱫᱩᱣᱟᱹᱨ ᱫᱩᱣᱟᱹᱨ ᱵᱚᱱ ᱵᱚᱞᱚᱱᱟ ᱟᱨ ᱡᱚᱛᱚ ᱚᱞᱪᱤᱠᱤ ᱵᱚᱱ ᱪᱮᱫ ᱠᱚᱣᱟ, ᱥᱟᱱᱛᱟᱲ ᱨᱚᱲ ᱵᱚᱱ ᱪᱮᱫ ᱠᱚᱣᱟ, ᱪᱮᱨᱦᱟ ᱛᱮᱠᱚ ᱪᱮᱫᱚᱜ ᱢᱟ, ᱪᱮᱨᱦᱟ ᱛᱮᱠᱚ ᱨᱚᱲ ᱢᱟ, ᱟᱵᱚᱣᱟᱜ ᱞᱟᱭ ᱞᱟᱠᱪᱟᱨ ᱠᱚ ᱥᱮᱬᱟᱭ ᱢᱟ᱾ ᱢᱮᱱᱠᱷᱟᱱ ᱟᱹᱛᱩ ᱫᱤᱥᱚᱢ ᱥᱮᱪᱮᱫ ᱥᱩᱢᱩᱝ ᱠᱟᱛᱮ ᱫᱚ ᱵᱟᱭ ᱦᱩᱭᱩᱜᱼᱟ ᱛᱚ᱾ ᱵᱟᱡᱟᱨ ᱨᱮᱦᱚᱸ ᱟᱵᱚᱨᱮᱱ ᱥᱟᱱᱛᱟᱲ ᱢᱮᱱᱟᱜ ᱟᱠᱟᱫ ᱠᱚᱣᱟ, ᱩᱱᱠᱩ ᱦᱚᱸᱠᱚ ᱥᱮᱪᱮᱫ ᱞᱮ ᱮᱱᱟᱝ᱾ ᱪᱮᱠᱟᱛᱮ ᱵᱤᱥᱛᱤ ᱠᱟᱛᱮ ᱧᱮᱞᱚᱜ ᱠᱟᱱᱟ, ᱵᱟᱡᱟᱨ ᱨᱮ ᱫᱤᱠᱩ ᱛᱮᱠᱚ ᱨᱚᱲᱟ ᱟᱨ ᱢᱟᱱᱮ ᱞᱟᱜᱽᱬᱮ ᱮᱱᱮᱡ ᱪᱮᱫ ᱠᱟᱱᱟ ᱵᱟᱠᱚ ᱵᱟᱲᱟᱭᱟ, ᱫᱚᱝ ᱮᱱᱮᱡ ᱪᱮᱫ ᱠᱟᱱᱟ ᱵᱟᱠᱚ ᱵᱟᱲᱟᱭᱟ, ᱰᱟᱱᱴᱟ ᱮᱱᱮᱡ ᱪᱮᱫ ᱠᱟᱱᱟ ᱵᱟᱠᱚ ᱵᱟᱲᱟᱭᱟ᱾ ᱟᱫᱚ ᱢᱤᱫᱴᱟᱝ ᱜᱮᱠᱚ ᱵᱟᱲᱟᱭᱟ, ᱰᱤᱡᱮ ᱞᱮᱠᱟ ᱰᱤᱥᱠᱳ ᱥᱮᱨᱮᱧ ᱪᱟᱹᱞᱩ ᱠᱟᱛᱮ ᱫᱷᱩᱪᱩᱞ ᱫᱷᱩᱪᱩᱞ ᱞᱩᱦᱩᱠ ᱟᱹᱪᱩᱨᱮᱜᱼᱟ᱾ ᱡᱟᱦᱟᱸ ᱞᱮᱠᱟᱱ ᱥᱮᱨᱮᱧ ᱠᱟᱱ ᱜᱮ ᱰᱟᱦᱟᱨ ᱞᱮᱠᱟᱢ ᱮᱱᱮᱡᱮᱜᱼᱟ᱾ ᱱᱚᱜᱼᱚ ᱱᱚᱣᱟ ᱧᱮᱞᱚᱜ ᱠᱟᱱᱟ᱾ ᱟᱹᱛᱩ ᱫᱤᱥᱚᱢ ᱨᱮᱦᱚᱸ ᱱᱚᱣᱟ ᱢᱟ ᱧᱮᱞᱚᱜ ᱠᱟᱱ ᱜᱮᱭᱟ᱾ ᱤᱧ ᱫᱚ ᱱᱚᱣᱟ ᱢᱮᱢᱮᱱ ᱥᱟᱱᱟᱧ ᱠᱟᱱᱟ, ᱡᱩᱫᱤ ᱟᱹᱛᱩ ᱫᱤᱥᱚᱢ ᱵᱚᱱ ᱦᱤᱡᱩᱜ ᱠᱟᱱᱟ, ᱚᱞᱪᱤᱠᱤ ᱪᱷᱟᱨᱟᱣ 2025 ᱥᱟᱭ ᱥᱮᱨᱢᱟ ᱚᱞᱪᱤᱠᱤ ᱨᱮᱱᱟᱝ, ᱮᱱᱠᱷᱟᱱ ᱫᱮᱞᱟ ᱵᱟᱡᱟᱨ ᱦᱚᱸ ᱚᱲᱟᱜ ᱚᱲᱟᱜ, ᱰᱳᱨ ᱴᱩ ᱰᱳᱨ ᱵᱚᱞᱚ ᱠᱟᱛᱮ ᱩᱱᱠᱩ ᱜᱤᱫᱽᱨᱟᱹ ᱵᱚᱱ ᱥᱮᱪᱮᱫ ᱠᱚᱣᱟ, ᱡᱟᱦᱟᱸᱭ ᱪᱟᱹᱠᱨᱤ ᱠᱟᱱ ᱦᱚᱯᱚᱱ ᱟᱨ ᱦᱚᱯᱚᱱ ᱮᱨᱟ ᱠᱚ᱾ ᱩᱱᱠᱩ ᱵᱚᱱ ᱥᱮᱪᱮᱫ ᱠᱚᱣᱟ, ᱩᱱᱠᱩ ᱦᱚᱸᱠᱚ ᱥᱮᱪᱮᱫᱚᱜ ᱢᱟ᱾ ᱟᱹᱛᱩ ᱨᱤᱱ ᱫᱚ ᱨᱚᱲ ᱨᱮᱦᱚᱸ ᱠᱚ ᱨᱚᱲ ᱫᱟᱲᱮᱭᱟᱜ ᱠᱟᱱᱟ, ᱚᱞᱚᱜ ᱡᱩᱫᱤ ᱵᱟᱠᱚ ᱵᱟᱲᱟᱭᱟ, ᱨᱚᱲ ᱨᱮᱦᱚᱸ ᱠᱚ ᱨᱚᱲ ᱫᱟᱲᱮᱭᱟᱜ ᱠᱟᱱᱟ᱾ ᱢᱮᱱᱠᱷᱟᱱ ᱵᱟᱡᱟᱨ ᱨᱤᱱ ᱛᱟᱨᱟ ᱠᱚ, ᱡᱚᱛᱚ ᱫᱚ ᱵᱟᱝᱟ, ᱛᱟᱨᱟ ᱠᱚ, ᱚᱠᱚᱭ ᱠᱚᱪᱚᱝ ᱨᱚᱲ ᱦᱚᱸ ᱵᱟᱠᱚ ᱵᱟᱲᱟᱭᱟ, ᱟᱨ ᱚᱱᱟᱛᱮ ᱨᱚᱲ ᱦᱚᱸᱠᱚ ᱞᱟᱡᱟᱣᱜᱼᱟ᱾ ᱚᱱᱠᱟᱱ ᱠᱚᱵᱚᱱ ᱥᱮᱱ ᱧᱟᱢ ᱠᱚᱣᱟ ᱟᱨ ᱵᱚᱱ ᱥᱮᱪᱮᱫ ᱠᱚᱣᱟ, ᱮᱱᱠᱷᱟᱱ ᱱᱟᱯᱟᱭ ᱦᱩᱭᱩᱜᱼᱟ᱾ ᱢᱟ ᱮᱱᱠᱷᱟᱱ ᱤᱧᱟᱹᱜ ᱢᱚᱱᱚᱛ ᱪᱟᱞ ᱠᱟᱛᱮ ᱱᱚᱰᱮᱧ ᱠᱮᱪᱮᱫᱮᱫ ᱛᱟᱵᱚᱱᱟ᱾ ᱢᱩᱪᱟᱹᱫ ᱫᱚ ᱱᱟᱦᱟᱜ ᱟᱹᱣᱨᱤ ᱜᱮ, ᱚᱱᱟ ᱫᱚ ᱱᱟᱦᱟᱜ ᱟᱨᱦᱚᱸ ᱛᱚᱸᱜᱮ ᱟᱠᱟᱱ ᱜᱮᱭᱟ᱾ ᱡᱚᱦᱟᱨ᱾